ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱱᱛᱚᱨᱡᱟᱛᱤᱠ ᱟᱭᱳ ᱯᱟᱹᱨᱥᱤ ᱢᱟᱦᱟ ᱨᱮ ᱟᱭᱳ ᱯᱟᱹᱨᱥᱤ ᱛᱮ ᱥᱮᱪᱮᱫ ᱟᱱᱟᱴ ᱥᱚᱞᱦᱮ ᱞᱟᱹᱜᱤᱫ ᱫᱟᱛᱚᱱ ᱵᱤᱰᱤᱳ ᱚᱯᱷᱤᱥ ᱜᱷᱮᱨᱟᱣ᱾ ᱟᱹᱫᱤᱵᱟᱹᱥᱤ ᱳᱭᱠᱚ ᱢᱚᱧᱪ ᱯᱟᱦᱴᱟ ᱠᱷᱚᱱ ᱡᱷᱟᱲᱜᱨᱟᱢ ᱨᱮ ᱟᱱᱛᱚᱨᱡᱟᱛᱤᱠ ᱢᱟᱛᱨᱤ ᱫᱤᱵᱚᱥ ᱦᱩᱭ ᱥᱟᱹᱛ ᱮᱱᱟ᱾ ᱜᱮᱱᱫᱤᱯ ᱢᱩᱨᱢᱩ ᱥᱮᱨᱢᱟ ᱯᱩᱨᱟᱹᱣ ᱜᱩᱨ ᱢᱟᱦᱟ ᱫᱤᱱᱤᱥᱟᱹᱭ ᱩᱭᱦᱟᱹᱨ ᱟᱠᱷᱲᱟ᱾ ᱯᱚᱥᱪᱤᱢ ᱢᱮᱫᱤᱱᱤᱯᱩᱨ ᱡᱮᱞᱟ ᱫᱟᱛᱚᱱ 1 ᱱᱚᱢᱵᱚᱨ ᱵᱞᱚᱠ ᱨᱟᱡᱽᱜᱟᱲ ᱢᱩᱞᱩᱠ ᱨᱮ ᱢᱮᱱᱟᱜ ᱢᱟᱞᱭᱚᱵᱚᱱᱟ ᱠᱟᱞᱤ ᱯᱨᱚᱥᱚᱱᱱᱚ ᱩᱱᱩᱭᱦᱟᱹᱨ ᱵᱤᱨᱫᱟᱹᱜᱟᱲ ᱨᱮ ᱥᱟᱱᱛᱟᱞᱤ ᱛᱮ ᱚᱞ ᱯᱟᱲᱦᱟᱣ ᱮᱛᱚᱦᱚᱵ ᱟᱠᱟᱱ ᱨᱮᱦᱚᱸ ᱱᱤᱛ ᱫᱷᱟᱹᱵᱤᱡ ᱛᱮ ᱥᱮᱪᱮᱫ ᱮᱢᱚᱜ ᱢᱟᱪᱮᱫ ᱠᱚ ᱞᱟᱹᱠᱛᱤ ᱮᱞᱠᱷᱟ ᱟᱹᱣᱨᱤ ᱠᱚ ᱵᱟᱦᱟᱞᱤᱜᱼᱟ᱾ ᱵᱟᱨ ᱦᱚᱲ ᱥᱩᱢᱩᱝ ᱢᱟᱪᱮᱫ ᱟᱛᱮ ᱥᱟᱱᱛᱟᱲᱤ ᱯᱟᱹᱨᱥᱤ ᱛᱮ ᱥᱮᱪᱮᱫ ᱮᱢᱚᱜ ᱨᱮ ᱟᱹᱰᱤ ᱟᱱᱟᱴ ᱛᱮᱭᱟᱨ ᱟᱠᱟᱱᱟ᱾ ᱚᱱᱟ ᱵᱤᱨᱫᱟᱹᱜᱟᱲ ᱨᱮ ᱟᱨᱦᱚᱸ ᱞᱟᱹᱠᱛᱤ ᱮᱞᱠᱷᱟ ᱥᱟᱱᱛᱟᱲᱤ ᱢᱟᱪᱮᱫ ᱵᱟᱦᱟᱞ ᱥᱟᱶᱛᱮ ᱚᱱᱟ ᱵᱞᱚᱠ ᱨᱮᱱᱟᱜ ᱜᱮ ᱢᱳᱦᱚᱱᱯᱩᱨ ᱩᱛᱛᱚᱨ ᱥᱤᱢᱩᱞᱤᱭᱟ ᱨᱮ ᱜᱤᱨᱟᱹᱵᱟᱹᱥᱤ ᱦᱚᱲ ᱜᱤᱨᱟᱹᱵᱟᱹᱥᱤ ᱦᱟᱥᱟ ᱡᱟᱭᱜᱟ ᱠᱚᱨᱮᱱᱟᱜ ᱯᱟᱴᱴᱟ ᱩᱥᱟᱹᱨᱟ ᱠᱚ ᱧᱟᱢ ᱢᱟ, ᱚᱱᱟ ᱠᱚ ᱫᱟᱹᱵᱤ ᱟᱛᱮ ᱫᱟᱛᱚᱱ 1 ᱱᱚᱢᱵᱚᱨ ᱵᱞᱚᱠ ᱵᱤᱰᱤᱳ ᱚᱯᱷᱤᱥ ᱚᱱᱤᱨᱫᱤᱥᱴᱚ ᱠᱟᱞ ᱫᱷᱟᱹᱵᱤᱡ ᱜᱷᱮᱨᱟᱣ ᱠᱟᱹᱢᱤ ᱦᱚᱨᱟ ᱦᱟᱛᱟᱣ ᱞᱮᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱟᱛᱚᱱ ᱨᱟᱡᱽᱜᱟᱲ ᱢᱩᱞᱩᱠ᱾ ᱟᱱᱛᱚᱨᱡᱟᱛᱤᱠ ᱟᱭᱳ ᱯᱟᱹᱨᱥᱤ ᱢᱟᱦᱟ 22 ᱯᱷᱮᱵᱽᱨᱩᱣᱟᱨᱤ 2022 ᱦᱤᱞᱳᱜ᱾ ᱢᱤᱫ ᱜᱷᱟᱹᱲᱤᱡ ᱵᱤᱰᱤᱳ ᱚᱯᱷᱤᱥ ᱜᱷᱮᱨᱟᱣ ᱛᱟᱭᱚᱢ ᱫᱟᱛᱚᱱ 1 ᱱᱚᱢᱵᱚᱨ ᱵᱞᱚᱠ ᱨᱤᱱᱤᱡ ᱵᱤᱰᱤᱳ, ᱟᱭᱥᱤ, ᱮᱢᱮᱞᱮ ᱛᱟᱦᱮᱸ ᱠᱟᱛᱮ ᱜᱮ ᱢᱟᱹᱡᱷᱤ ᱯᱟᱨᱜᱟᱱᱟ ᱢᱚᱦᱚᱞ ᱨᱮᱱ ᱢᱟᱬᱛᱮ ᱠᱚ ᱥᱟᱞᱟᱜ ᱜᱟᱞᱢᱟᱨᱟᱣ ᱦᱩᱭ ᱮᱱᱟ᱾ ᱫᱟᱛᱚᱱ 1 ᱱᱚᱢᱵᱚᱨ ᱵᱞᱚᱠ ᱫᱟᱨᱣᱟ ᱨᱮᱱᱟᱜ ᱟᱭᱠᱚᱞᱟ ᱟᱹᱫᱤᱵᱟᱹᱥᱤ ᱛᱚᱨᱩᱱ ᱥᱚᱝᱜᱷᱚ ᱠᱞᱟᱵᱽ ᱨᱮᱱᱟᱜ ᱟᱱᱟᱴ ᱥᱚᱞᱦᱮᱭᱮᱱᱟ᱾ ᱱᱚᱛᱮ ᱢᱟᱞᱭᱚᱵᱚᱱᱟ ᱵᱤᱨᱫᱟᱹᱜᱟᱲ ᱨᱮᱫᱚ ᱥᱩᱨ ᱫᱤᱱ ᱵᱷᱤᱛᱨᱤ ᱨᱮᱜᱮ ᱢᱟᱪᱮᱫ ᱟᱱᱟᱴ ᱵᱟᱝ ᱥᱚᱞᱦᱮ ᱞᱮᱱᱠᱷᱟᱱ ᱮᱥᱟᱭ ᱚᱯᱷᱤᱥ ᱥᱟᱶᱛᱮ ᱟᱨᱦᱚᱸ ᱵᱤᱰᱤᱳ ᱚᱯᱷᱤᱥ ᱱᱚᱝᱠᱟ ᱜᱮ ᱜᱷᱮᱨᱟᱣᱜᱼᱟ ᱢᱮᱱᱛᱮ ᱵᱟᱰᱟᱭ ᱟᱠᱟᱱᱟ᱾ ᱱᱚᱣᱟ ᱫᱟᱛᱚᱱ 1 ᱱᱚᱢᱵᱚᱨ ᱵᱞᱚᱠ ᱵᱤᱰᱤᱳ ᱚᱯᱷᱤᱥ ᱜᱷᱮᱨᱟᱣ ᱠᱟᱹᱢᱤ ᱦᱚᱨᱟ ᱨᱮ ᱡᱟᱹᱛᱤᱭᱟᱹᱨᱤ ᱨᱩ ᱥᱟᱯᱟᱵ ᱟᱛᱮ ᱨᱟᱡᱽᱜᱟᱲ ᱢᱩᱞᱩᱠ ᱨᱮᱱ ᱢᱟᱹᱡᱷᱤ ᱯᱟᱨᱜᱟᱱᱟ, ᱢᱩᱞᱩᱠ ᱛᱟᱹᱨᱤ ᱨᱮ ᱢᱮᱱᱟᱜ ᱯᱤᱲ ᱠᱚᱨᱮᱱ ᱯᱤᱲ ᱯᱟᱨᱜᱟᱱᱟ ᱠᱚ ᱥᱟᱶᱛᱮ ᱢᱟᱹᱡᱷᱤ ᱦᱚᱯᱚᱱ, ᱦᱚᱯᱚᱱ ᱮᱨᱟ, ᱩᱱᱠᱩ ᱠᱚᱨᱮᱱ ᱥᱟᱯᱟᱵ ᱛᱤ, ᱛᱚᱞᱞᱟᱴ ᱟᱨ ᱡᱮᱞᱟ ᱯᱟᱨᱜᱟᱱᱟ ᱠᱚᱦᱚᱸ ᱥᱮᱴᱮᱨ ᱠᱚ ᱛᱟᱦᱮᱸ ᱠᱟᱱᱟ᱾ ᱫᱮᱞᱟ ᱵᱚᱱ ᱱᱤᱛᱚᱜ ᱟᱱᱛᱚᱨᱡᱟᱛᱤᱠ ᱟᱭᱳ ᱯᱟᱹᱨᱥᱤ ᱢᱟᱦᱟ ᱨᱮ 1 ᱱᱚᱢᱵᱚᱨ ᱵᱞᱚᱠ ᱫᱟᱛᱚᱱ ᱵᱤᱰᱤᱳ ᱚᱯᱷᱤᱥ ᱜᱷᱮᱨᱟᱣ ᱠᱟᱹᱢᱤ ᱦᱚᱨᱟ ᱨᱮᱱᱟᱜ ᱡᱷᱟᱞᱟᱠ ᱟᱨ ᱞᱟᱹᱭ ᱥᱟᱰᱮ ᱠᱟᱛᱷᱟ ᱠᱚᱵᱚᱱ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱡᱮᱞᱟ ᱫᱟᱛᱚᱱ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱥᱟᱯᱟᱵ ᱛᱮᱠᱚ ᱥᱟᱶᱛᱮ ᱱᱚᱣᱟ ᱢᱩᱞᱩᱠ ᱨᱮᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱢᱟᱹᱡᱷᱤ ᱦᱚᱯᱚᱱ, ᱢᱟᱹᱡᱷᱤ ᱠᱤᱢᱤᱱ ᱠᱚ, ᱥᱟᱱᱟᱢ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱜᱩᱱ ᱢᱟᱱᱟᱣ ᱜᱚᱰ ᱡᱚᱦᱟᱨ ᱤᱧ ᱪᱟᱞ ᱟᱵᱚᱱ ᱠᱟᱱᱟ᱾ ᱛᱮᱦᱮᱧ ᱟᱵᱚ ᱥᱟᱱᱟᱢ ᱠᱚᱵᱚᱱ ᱵᱟᱲᱟᱭᱟ, ᱯᱟᱨᱚᱢᱮᱱ 2021 ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮᱱᱟᱜ ᱨᱮᱡᱟᱞᱴ ᱩᱰᱩᱝ ᱡᱮ ᱦᱤᱞᱳᱜ ᱯᱟᱥᱱᱟᱣ ᱞᱮᱱᱟ, ᱚᱱᱟ ᱨᱮᱡᱟᱞᱴ ᱯᱟᱥᱱᱟᱣ ᱦᱤᱞᱳᱜ ᱠᱷᱚᱱ ᱨᱟᱡᱽᱜᱟᱲ ᱢᱩᱞᱩᱠ ᱛᱟᱹᱨᱤ ᱨᱮ ᱢᱮᱱᱟᱜ ᱟᱭᱠᱚᱞᱟ 7 ᱱᱚᱢᱵᱚᱨ ᱯᱤᱲ ᱛᱟᱹᱨᱤ ᱨᱮ ᱢᱮᱱᱟᱜ ᱟᱭᱠᱚᱞᱟ ᱟᱹᱫᱤᱵᱟᱹᱥᱤ ᱛᱚᱨᱩᱱ ᱥᱚᱝᱜᱷᱚ ᱠᱞᱟᱵᱽ, ᱱᱚᱣᱟ ᱠᱞᱟᱵᱽ ᱨᱮ ᱨᱟᱡᱽᱟᱹᱨᱤ ᱠᱚ, ᱨᱟᱡᱽᱟᱹᱨᱤ ᱪᱤᱨ ᱩᱰᱟᱹᱣ ᱠᱟᱛᱮ ᱚᱱᱟ ᱠᱚ ᱫᱚᱠᱷᱚᱞ ᱫᱚᱦᱚ ᱞᱮᱫᱟ᱾ ᱟᱹᱰᱤ ᱫᱷᱟᱣ ᱟᱵᱚ ᱯᱨᱚᱥᱟᱥᱚᱱ ᱴᱷᱮᱱ ᱚᱞ ᱵᱮᱞ ᱛᱟᱞᱟ ᱛᱮᱵᱚᱱ ᱵᱟᱲᱟᱭ ᱦᱚᱪᱚ ᱟᱠᱟᱫ ᱠᱚ ᱨᱮᱦᱚᱸ ᱵᱟᱠᱚ ᱢᱮᱫ ᱞᱩᱛᱩᱨ ᱠᱟᱣᱫᱟ᱾ ᱟᱨ ᱚᱱᱟ ᱥᱟᱶᱛᱮ ᱫᱟᱛᱚᱱ ᱨᱟᱡᱽᱜᱟᱲ ᱢᱩᱞᱩᱠ ᱨᱮ ᱢᱮᱱᱟᱜ ᱢᱟᱞ ᱡᱚᱢᱩᱱᱟ ᱠᱮᱯᱤ ᱥᱨᱤᱛᱤ ᱵᱤᱫᱽᱫᱟᱯᱤᱴ ᱨᱮ ᱟᱵᱚᱨᱮᱱ ᱢᱟᱹᱭ ᱵᱟᱹᱵᱩ ᱛᱟᱠᱚ ᱟᱵᱚᱣᱟᱜ ᱡᱟᱦᱟᱸ ᱥᱟᱶᱛᱟᱞᱤ ᱢᱤᱰᱤᱭᱟᱢ ᱥᱠᱩᱞ ᱪᱟᱞᱟᱜ ᱠᱟᱱ, ᱚᱸᱰᱮ ᱠᱚ ᱚᱞᱚᱜ ᱯᱟᱲᱦᱟᱜ ᱠᱟᱱᱟ᱾ ᱚᱸᱰᱮ ᱟᱵᱚᱨᱮᱱ ᱢᱟᱪᱮᱫ ᱠᱚ ᱵᱟᱹᱱᱩᱜ ᱠᱚᱣᱟ᱾ ᱵᱟᱨᱭᱟ ᱢᱟᱪᱮᱫ ᱛᱮ 5 ᱠᱷᱚᱱ 10 ᱦᱟᱹᱵᱤᱡ ᱚᱞᱚᱜ ᱯᱟᱲᱦᱟᱣ ᱪᱟᱞᱟᱜ ᱠᱟᱱᱟ᱾ ᱚᱱᱟᱨᱮ ᱟᱵᱚᱨᱮᱱ ᱢᱟᱹᱭ ᱵᱟᱹᱵᱩ ᱛᱟᱠᱚ ᱟᱹᱰᱤ ᱟᱸᱡᱷᱟᱴ ᱨᱮ ᱢᱮᱱᱟᱜ ᱠᱚᱛᱮ, ᱚᱞᱚᱜ ᱯᱟᱲᱦᱟᱣ ᱨᱮ ᱚᱯᱚᱥᱚᱴᱚ ᱠᱚ ᱧᱟᱢᱮᱫ ᱛᱮ, ᱟᱵᱚ ᱚᱱᱟ ᱥᱚᱢᱚᱥᱥᱟ ᱠᱷᱟᱹᱛᱤᱨ ᱟᱵᱚ ᱱᱚᱰᱮ ᱫᱟᱛᱚᱱ 1 ᱵᱤᱰᱤᱳ ᱥᱟᱦᱮᱵᱽ ᱴᱷᱮᱱ ᱰᱮᱯᱩᱴᱮᱥᱚᱱ ᱨᱮ ᱱᱚᱣᱟ ᱠᱚ ᱥᱚᱢᱚᱥᱥᱟ ᱨᱮᱱᱟᱜ ᱠᱟᱛᱷᱟ ᱵᱚᱱ ᱞᱟᱹᱭ ᱠᱟᱣᱫᱮᱭᱟ᱾ ᱚᱱᱟ ᱞᱮᱠᱟᱛᱮ ᱚᱱᱟ ᱠᱚ ᱠᱟᱛᱷᱟ ᱨᱮᱱᱟᱜ ᱛᱮᱞᱟ ᱥᱟᱶᱛᱮ ᱟᱨ ᱢᱤᱫᱴᱟᱝ ᱠᱟᱛᱷᱟ ᱨᱮᱱᱟᱜ ᱡᱟᱦᱟᱸ ᱢᱤᱫᱴᱟᱝ ᱵᱤᱥᱚᱭ ᱛᱟᱦᱮᱸ ᱠᱟᱱᱟ, 2015-16 ᱥᱟᱞ ᱨᱮ ᱟᱵᱚ ᱚᱸᱰᱮ ᱡᱟᱦᱟᱸ ᱢᱚᱝᱜᱚᱞᱯᱩᱨ ᱩᱛᱛᱚᱨ ᱥᱤᱢᱩᱞᱤᱭᱟ ᱨᱮ ᱡᱟᱦᱟᱸ ᱟᱵᱚᱨᱮᱱ ᱡᱟᱹᱛᱤᱭᱚ ᱥᱚᱲᱚᱠ ᱥᱮ NH ᱥᱩᱨ ᱨᱮ ᱡᱟᱦᱟᱸ ᱥᱟᱱᱛᱟᱲ ᱠᱚ ᱛᱟᱦᱮᱸ ᱠᱟᱱ ᱛᱟᱵᱚᱱᱟ, ᱟᱛᱳᱰᱤ ᱵᱟᱲᱜᱮ ᱨᱮ, ᱚᱱᱟ ᱦᱚᱨ ᱡᱚᱠᱷᱚᱱ, ᱚᱱᱟ ᱰᱟᱦᱟᱨ ᱡᱚᱠᱷᱚᱱ ᱠᱚ ᱚᱥᱟᱨ ᱯᱟᱥᱱᱟᱣ ᱠᱮᱫᱟ, ᱩᱱᱠᱩ ᱮᱴᱟᱜ ᱴᱷᱟᱶ ᱨᱮᱠᱚ ᱥᱟᱦᱟ ᱤᱫᱤ ᱞᱮᱫ ᱠᱚᱣᱟ ᱟᱨ ᱩᱱᱠᱩ ᱯᱟᱴᱴᱟ ᱮᱢᱚᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱯᱟᱴᱴᱟ ᱛᱮᱦᱮᱧ 5 ᱥᱮᱨᱢᱟ, 6 ᱥᱮᱨᱢᱟ ᱯᱚᱞᱚᱢᱮᱱ ᱨᱮᱦᱚᱸ ᱚᱱᱟ ᱯᱟᱴᱴᱟ ᱟᱹᱣᱨᱤ ᱠᱚ ᱧᱟᱢᱟ᱾ ᱚᱱᱟ ᱯᱟᱴᱴᱟ ᱡᱟᱛᱮ ᱟᱹᱰᱤ ᱞᱚᱜᱚᱱ ᱠᱚ ᱧᱟᱢ ᱢᱟ, ᱱᱚᱣᱟ ᱠᱚ ᱵᱟᱠᱷᱨᱟ ᱛᱮ ᱫᱟᱛᱚᱱ 1 ᱨᱮᱱ BDO ᱥᱟᱦᱮᱵᱽ ᱥᱟᱶᱛᱮ ᱚᱲᱮ ᱚᱲᱯᱟᱲ ᱞᱮ ᱜᱟᱞᱢᱟᱨᱟᱣ ᱠᱟᱫᱟ᱾ ᱚᱱᱟ ᱜᱟᱞᱢᱟᱨᱟᱣ ᱨᱮ ᱡᱟᱦᱟᱸ ᱜᱚᱴᱟ ᱠᱟᱛᱷᱟ ᱠᱚᱞᱮ ᱜᱚᱴᱟ ᱦᱚᱴᱚ ᱠᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱯᱮ ᱠᱚ ᱥᱟᱱᱟᱢ ᱠᱚ ᱵᱟᱲᱟᱭ ᱦᱚᱪᱚ ᱨᱮᱱᱟᱜ ᱞᱟᱹᱠᱛᱤ᱾ ᱟᱵᱚᱣᱟᱜ ᱠᱟᱛᱷᱟ ᱟᱸᱡᱚᱢ ᱦᱚᱪᱚ ᱛᱮ ᱦᱟᱯᱮᱱ ᱫᱤᱱ ᱨᱮ ᱱᱚᱣᱟ ᱠᱟᱛᱷᱟ ᱞᱟᱹᱭ ᱦᱩᱭ ᱠᱟᱱᱟ, ᱵᱮᱥ ᱵᱮᱥ ᱛᱮ ᱢᱚᱡᱽ ᱢᱚᱡᱽ ᱛᱮ ᱟᱞᱮᱭᱟᱜ ᱠᱟᱛᱷᱟ ᱠᱚ ᱞᱟᱹᱭ ᱟᱢᱟ᱾ ᱟᱢ ᱟᱫᱷᱤᱠᱟᱨᱤᱠ, ᱟᱢ BDO ᱥᱟᱦᱮᱵᱽ ᱡᱩᱫᱤ ᱟᱞᱮᱭᱟᱜ ᱠᱟᱛᱷᱟᱢ ᱟᱸᱡᱚᱢᱟ, ᱫᱚᱢᱮ ᱵᱮᱥ ᱠᱟᱛᱷᱟ, ᱞᱮ ᱯᱮᱲᱟ ᱢᱮᱭᱟ ᱦᱩᱱᱟᱹᱝ᱾ ᱟᱨ ᱡᱩᱫᱤ ᱵᱟᱢ ᱟᱸᱡᱚᱢᱟ, ᱚᱠᱟ ᱞᱮᱠᱟᱛᱮ ᱟᱸᱡᱚᱢ ᱦᱚᱪᱚ ᱦᱩᱭᱩᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱥ ᱛᱮ ᱵᱟᱲᱟᱭᱟ᱾ ᱚᱱᱟ ᱞᱮᱠᱟᱛᱮ ᱱᱚᱰᱮ ᱥᱮᱴᱮᱨ ᱟᱠᱟᱱ, ᱦᱮᱡ ᱟᱠᱟᱱ, ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱯᱟᱨᱜᱟᱱᱟ ᱵᱟᱵᱟ ᱠᱚ, ᱟᱹᱫᱤᱵᱟᱹᱥᱤ ᱳᱭᱠᱚ ᱢᱚᱧᱪᱚ ᱯᱟᱦᱴᱟ ᱠᱷᱚᱱ ᱦᱚᱸ ᱡᱷᱟᱲᱜᱨᱟᱢ ᱡᱮᱞᱟ ᱨᱮᱱᱟᱜ ᱡᱷᱟᱲᱜᱨᱟᱢ ᱵᱟᱸᱡᱽᱢᱟᱫᱟ ᱢᱳᱲ ᱨᱮ 21 ᱯᱷᱮᱵᱽᱨᱩᱣᱟᱨᱤ ᱟᱱᱛᱚᱨᱡᱟᱛᱤᱠ ᱢᱟᱛᱨᱤᱵᱷᱟᱥᱟ ᱫᱤᱵᱚᱥ ᱠᱚ ᱢᱟᱱᱟᱣ ᱵᱟᱛᱟᱣ ᱠᱮᱫᱟ᱾ ᱥᱮᱴᱮᱨ ᱠᱚ ᱛᱟᱦᱮᱸ ᱠᱟᱱᱟ ᱰᱟᱠᱛᱟᱨ ᱥᱤᱵ ᱥᱚᱝᱠᱚᱨ ᱥᱚᱨᱮᱱ, ᱡᱷᱟᱲᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱮᱠᱷᱟ ᱥᱚᱨᱮᱱ, ᱵᱤᱱᱯᱩᱨ 2 ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱟᱦᱞᱟ ᱦᱟᱸᱥᱫᱟ, ᱥᱚᱢᱟᱡᱽ ᱥᱮᱵᱤ ᱵᱟᱵᱞᱩ ᱢᱩᱨᱢᱩ, ᱰᱟᱠᱛᱟᱨ ᱢᱩᱨᱢᱩ, ᱜᱩᱨᱩᱯᱚᱫᱚ ᱢᱩᱨᱢᱩ ᱥᱟᱶᱛᱮ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨ ᱨᱮ ᱫᱤᱞᱤᱯ ᱢᱟᱱᱰᱤ᱾ ᱟᱪᱪᱷᱟ, ᱱᱚᱰᱮ ᱧᱮᱞ ᱞᱮᱱᱟ ᱡᱷᱟᱲᱜᱨᱟᱢ ᱯᱟᱸᱪᱢᱟᱛᱷᱟ ᱢᱳᱲ ᱨᱮᱱᱟᱜ ᱢᱤᱫᱴᱟᱝ ᱡᱚᱝᱥᱚᱱ ᱡᱟᱭᱜᱟ ᱨᱮ ᱟᱹᱰᱤ ᱜᱟᱱ ᱦᱚᱲ ᱱᱚᱰᱮ ᱡᱟᱣᱨᱟ ᱞᱮᱱ ᱛᱟᱦᱮᱱᱟᱠᱚ᱾ ᱛᱚ ᱱᱚᱰᱮ ᱰᱟᱠᱛᱟᱨ ᱥᱤᱵ ᱥᱚᱝᱠᱚᱨ ᱜᱚᱢᱠᱮ ᱱᱚᱰᱮ ᱥᱮᱴᱮᱨ ᱢᱮᱱᱟᱭᱟ᱾ ᱛᱚ ᱩᱱᱤ ᱜᱚᱢᱠᱮ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ ᱡᱮ ᱱᱚᱜᱼᱚᱭ ᱱᱚᱰᱮ ᱫᱚᱢᱮ ᱠᱚ ᱜᱟᱨᱩᱢ ᱜᱟᱨᱩᱢ ᱞᱮᱱ ᱛᱟᱦᱮᱸᱫ, ᱛᱚ ᱪᱮᱫ ᱠᱟᱨᱚᱱ, ᱪᱮᱫᱟᱜ ᱛᱮᱦᱮᱧ ᱱᱚᱰᱮ ᱩᱱᱟᱹᱜ ᱦᱚᱲ ᱠᱚ ᱜᱟᱨᱩᱢ ᱜᱟᱨᱩᱢ ᱞᱮᱱ ᱛᱟᱦᱮᱸᱫ, ᱚᱱᱟ ᱠᱷᱟᱴᱚ ᱢᱟᱪᱷᱟᱛᱮ ᱢᱟᱥᱮ ᱠᱟᱹᱴᱤᱡ ᱞᱟᱹᱭ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱟᱵᱚ ᱵᱚᱱ ᱵᱟᱲᱟᱭᱟ ᱡᱮ ᱛᱮᱦᱮᱧ 21ᱥᱮ ᱯᱷᱮᱵᱽᱨᱩᱣᱟᱨᱤ ᱡᱮᱜᱮᱛ ᱡᱟᱠᱟᱛ ᱟᱭᱳ ᱟᱲᱟᱝ ᱢᱟᱦᱟ᱾ ᱱᱚᱣᱟ ᱫᱷᱟᱹᱨᱛᱤ ᱡᱟᱠᱟᱛ ᱨᱮᱱᱟᱜ ᱜᱚᱴᱟ ᱫᱤᱥᱚᱢ ᱨᱮᱜᱮ ᱛᱮᱦᱮᱧ ᱱᱚᱣᱟ ᱢᱟᱦᱟ ᱢᱟᱱᱟᱜ ᱠᱟᱱᱟ᱾ ᱛᱚ ᱛᱮᱦᱮᱧ ᱟᱹᱫᱤᱵᱟᱹᱥᱤ ᱳᱭᱠᱚ ᱢᱚᱧᱪᱚ ᱯᱟᱦᱴᱟ ᱠᱷᱚᱱ ᱱᱚᱣᱟ ᱡᱷᱟᱲᱜᱨᱟᱢ ᱨᱮᱱᱟᱜ ᱯᱟᱸᱪᱢᱟᱛᱷᱟ ᱡᱟᱦᱟᱸ ᱢᱳᱲ, ᱱᱚᱰᱮ ᱢᱤᱫᱴᱟᱝ ᱠᱩᱨᱩᱢᱩᱴᱩ ᱥᱟᱯᱲᱟᱣ ᱛᱟᱦᱮᱸ ᱞᱮᱱᱟ ᱡᱮ ᱛᱮᱦᱮᱧ ᱡᱟᱦᱟᱸᱭ ᱯᱟᱹᱨᱥᱤ ᱞᱟᱜᱟᱫ ᱡᱤᱣᱤ ᱠᱚ ᱮᱢ ᱟᱠᱟᱫ ᱩᱱᱠᱩ ᱵᱤᱨᱟᱹᱫᱟᱹᱞᱤ ᱠᱚ ᱵᱟᱦᱟ ᱢᱟᱞᱟ ᱛᱮ ᱩᱱᱠᱩ ᱵᱚᱸᱜᱟ ᱵᱩᱨᱩ ᱨᱮᱱᱟᱜ ᱥᱟᱨᱦᱟᱣ ᱮᱢ, ᱢᱟᱹᱱ ᱮᱢ ᱥᱟᱶ ᱥᱟᱶᱛᱮ ᱛᱮᱦᱮᱧᱟᱜ ᱫᱤᱱ ᱨᱮᱱᱟᱜ ᱢᱟᱹᱱ ᱟᱞᱳᱪᱚᱱᱟ, ᱡᱟᱦᱟᱸᱭ ᱜᱟᱞᱢᱟᱨᱟᱣ, ᱡᱟᱛᱮ ᱠᱚ ᱵᱟᱰᱟᱭ ᱢᱟ ᱛᱮᱦᱮᱧ ᱪᱮᱫᱟᱜ 21ᱥᱮ ᱯᱷᱮᱵᱽᱨᱩᱣᱟᱨᱤ ᱟᱵᱚ ᱵᱚᱱ ᱢᱟᱱᱟᱣ ᱯᱟᱞᱟᱣ ᱮᱫᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱛᱮᱦᱮᱧᱟᱜ ᱱᱚᱣᱟ ᱡᱟᱣᱨᱟ ᱫᱚ᱾ ᱟᱨ ᱱᱚᱣᱟ ᱜᱟᱞᱢᱟᱨᱟᱣ ᱟᱠᱷᱲᱟ ᱨᱮ ᱛᱮᱦᱮᱧ ᱟᱹᱫᱤᱵᱟᱹᱥᱤ ᱳᱭᱠᱠᱚ ᱢᱚᱧᱪᱚ ᱨᱮᱱ ᱥᱟᱱᱟᱢ ᱥᱚᱦᱮᱫ ᱜᱮᱠᱚ ᱠᱚ ᱛᱟᱦᱮᱸ ᱞᱮᱱᱟ᱾ ᱥᱟᱶ ᱥᱟᱶ ᱛᱮᱠᱚ ᱛᱟᱦᱮᱸ ᱞᱮᱱᱟ ᱡᱟᱦᱟᱸ ᱱᱚᱣᱟ ᱥᱟᱶᱛᱟ ᱥᱩᱥᱟᱹᱨᱤᱭᱟᱹ ᱠᱚ᱾ ᱟᱵᱚ ᱵᱚᱱ ᱵᱟᱰᱟᱭ ᱜᱮᱭᱟ ᱱᱚᱣᱟ ᱵᱤᱱᱯᱩᱨ ᱯᱚᱧᱪᱟᱭᱮᱛ, 2 ᱱᱚᱢᱵᱚᱨ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱟᱦᱞᱟ ᱦᱟᱸᱥᱫᱟ ᱛᱟᱦᱮᱸ ᱞᱮᱱᱟᱭ, ᱡᱷᱟᱲᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱮᱠᱷᱟ ᱥᱚᱨᱮᱱ, ᱟᱨ ᱥᱚᱢᱟᱡᱽ ᱥᱩᱥᱟᱹᱨᱤᱭᱟᱹ ᱵᱷᱟᱜᱽᱵᱚᱛ ᱦᱟᱸᱥᱫᱟ, ᱥᱮᱴᱮᱨ ᱛᱟᱦᱮᱸ ᱞᱮᱱᱟ ᱵᱤᱠᱟᱥ ᱥᱤᱝ ᱜᱚᱢᱠᱮ, ᱥᱮᱴᱮᱨ ᱛᱟᱦᱮᱸ ᱞᱮᱱᱟ ᱵᱟᱵᱞᱩ ᱢᱩᱨᱢᱩ, ᱛᱟᱦᱮᱸ ᱞᱮᱱᱟᱭ ᱨᱟᱡᱩ ᱦᱟᱸᱥᱫᱟ᱾ ᱱᱩᱠᱩ ᱥᱟᱱᱟᱢ ᱜᱚᱢᱠᱮ ᱠᱚ ᱛᱮᱦᱮᱧ ᱥᱮᱴᱮᱨ ᱠᱟᱛᱮ ᱛᱮᱦᱮᱧᱟᱜ ᱱᱚᱣᱟ ᱢᱟᱦᱟ, ᱰᱟᱠᱛᱟᱨ ᱢᱩᱨᱢᱩ, ᱢᱳᱦᱚᱱᱞᱟᱞ ᱥᱚᱨᱮᱱ, ᱛᱟᱨᱟᱥ ᱴᱩᱰᱩ, ᱥᱮᱢᱚᱞ ᱢᱩᱨᱢᱩ, ᱱᱚᱝᱠᱟ ᱢᱚᱫᱷᱩ, ᱨᱟᱦᱩᱞ, ᱟᱭᱢᱟ ᱡᱟᱦᱟᱸᱭ ᱜᱮ ᱥᱚᱦᱮᱫ, ᱡᱷᱚᱛᱚ ᱦᱚᱲ ᱜᱮ ᱛᱮᱦᱮᱧ ᱱᱚᱣᱟ ᱟᱠᱷᱲᱟ ᱨᱮᱫᱚ ᱥᱮᱴᱮᱨ ᱠᱚ ᱛᱟᱦᱮᱸ ᱞᱮᱱᱟ᱾ ᱟᱨ ᱱᱤᱭᱟᱹ ᱜᱟᱞᱢᱟᱨᱟᱣ ᱛᱟᱞᱟᱛᱮ, ᱛᱷᱩᱛᱤ ᱜᱟᱞᱢᱟᱨᱟᱣ ᱛᱟᱞᱟ ᱛᱮᱜᱮ ᱛᱮᱦᱮᱧᱟᱜ ᱫᱤᱱ ᱫᱚ ᱢᱟᱱᱟᱣ ᱯᱟᱞᱟᱣ ᱮᱱᱟ᱾ ᱟᱪᱪᱷᱟ, ᱟᱪᱪᱷᱟ, ᱴᱷᱤᱠ ᱜᱮᱭᱟ᱾ ᱜᱮᱱᱫᱮᱵ ᱢᱩᱨᱢᱩ ᱥᱮᱨᱢᱟ ᱯᱩᱨᱟᱹᱣ ᱜᱩᱨ ᱢᱟᱦᱟ ᱫᱤᱥᱟᱹ ᱩᱭᱦᱟᱹᱨ ᱟᱠᱷᱲᱟ᱾ ᱜᱳᱞᱟᱜᱷᱟᱴ ᱡᱮᱞᱟ ᱵᱚᱠᱜᱷᱟᱴ ᱥᱟᱵᱡᱩᱲᱤ ᱥᱟᱱᱛᱟᱞ ᱵᱷᱚᱵᱚᱱ ᱨᱮ 300 ᱜᱟᱱ ᱦᱚᱲ ᱠᱚ ᱡᱟᱨᱣᱟ ᱠᱟᱛᱮ ᱥᱟᱱᱟᱢ ᱥᱟᱱᱛᱟᱞ ᱯᱟᱹᱴᱷᱩᱣᱟᱹ ᱜᱟᱶᱛᱟ, ᱢᱮᱱᱮᱛ ᱚᱞ ᱥᱟᱱᱛᱟᱞ ᱥᱴᱩᱰᱮᱱᱴ ᱤᱭᱩᱱᱤᱭᱚᱱ ᱜᱳᱞᱟᱜᱷᱟᱴ ᱡᱮᱞᱟ ᱠᱩᱢᱩᱴ ᱨᱮᱱ ᱥᱩᱛᱨᱮᱛ ᱪᱟᱞᱟᱣᱮᱱ ᱥᱮᱨᱢᱟ 22 ᱯᱷᱮᱵᱽᱨᱩᱣᱟᱨᱤ 2021 ᱥᱟᱞ ᱨᱮ ᱵᱚᱸᱜᱟ ᱛᱟᱞᱟᱭᱮᱱ ᱜᱮᱱᱫᱮᱵ ᱢᱩᱨᱢᱩᱣᱟᱜ ᱜᱩᱨ ᱢᱟᱦᱟ ᱢᱟᱱᱟᱣ ᱦᱩᱭ ᱮᱱᱟ᱾ ᱱᱚᱣᱟ ᱩᱭᱦᱟᱹᱨ ᱟᱠᱷᱲᱟ ᱨᱮ ᱟᱹᱰᱤ ᱞᱮᱠᱟᱱ ᱜᱟᱞᱚᱪᱤᱭᱟᱹ ᱠᱚᱠᱚ ᱥᱮᱴᱮᱨ ᱞᱮᱱᱟ᱾ ᱜᱟᱞᱚᱪᱤᱭᱟᱹ ᱠᱚ ᱱᱟᱯᱟᱭ ᱫᱤᱥ ᱦᱩᱫᱤᱥ ᱨᱮᱱᱟᱜ ᱞᱟᱹᱭ ᱥᱚᱫᱚᱨ ᱠᱮᱫᱟ ᱠᱚ ᱢᱮᱱᱛᱮ ᱵᱟᱰᱟᱭ ᱟᱠᱟᱱᱟ᱾ ᱜᱚᱲᱚ ᱥᱚᱯᱚᱦᱚᱫ ᱞᱮᱠᱟᱛᱮ ᱜᱮᱱᱫᱮᱵ ᱢᱩᱨᱢᱩᱣᱟᱜ ᱜᱷᱟᱨᱚᱸᱡᱽ ᱨᱮᱱ ᱠᱚ ᱠᱟᱹᱣᱰᱤ ᱠᱚ ᱮᱢ ᱪᱟᱞᱟᱫ ᱠᱚᱣᱟ᱾ ᱥᱟᱶᱛᱮ ᱱᱚᱣᱟ ᱦᱚᱸᱠᱚ ᱞᱟᱹᱭ ᱥᱚᱫᱚᱨ ᱠᱮᱫᱼᱟ ᱡᱮ ᱫᱟᱨᱟᱭ ᱥᱮᱨᱢᱟ ᱠᱷᱚᱱ ᱩᱭᱦᱟᱹᱨ ᱟᱠᱷᱲᱟ ᱡᱷᱚᱛᱚ ᱡᱮᱞᱟ ᱨᱮᱜᱮ ᱢᱟᱱᱟᱣ ᱦᱚᱪᱚᱭ ᱨᱮᱱᱟᱜ ᱠᱟᱹᱢᱤ ᱦᱚᱨᱟ ᱥᱟᱯᱲᱟᱣ ᱟᱨ ᱢᱟᱱᱟᱣ ᱥᱟᱶᱛᱮ ᱥᱟᱱᱟᱢ ᱚᱠᱛᱚ ᱜᱷᱟᱨᱚᱸᱡᱽ ᱨᱮᱱ ᱦᱚᱲ ᱠᱚᱠᱚ ᱥᱚᱯᱚᱦᱚᱫ ᱤᱫᱤᱭᱟᱠᱚᱣᱟ ᱢᱮᱱᱛᱮ ᱞᱟᱹᱭ ᱥᱚᱫᱚᱨ ᱟᱠᱟᱫᱟ ᱠᱚ᱾ ᱟᱥᱟᱢ ᱠᱷᱚᱱ ᱥᱟᱹᱜᱩᱱ ᱠᱷᱚᱵᱚᱨᱤᱭᱟᱹ ᱜᱷᱚᱱᱚᱥ ᱥᱚᱨᱮᱱ᱾ ᱪᱮᱛᱟᱱ ᱵᱟᱹᱥᱤ ᱟᱹᱭᱩᱨ ᱛᱮ ᱟᱨ ᱜᱳᱞᱟᱜᱷᱟᱴ ᱡᱤᱞᱟᱹ ᱵᱟᱹᱥᱤᱭᱟᱜ ᱜᱚᱲᱚ ᱛᱮ ᱛᱮᱦᱮᱧ ᱱᱚᱣᱟ ᱫᱤᱱᱤᱥᱟᱹ ᱢᱟᱦᱟ, ᱛᱮᱦᱮᱧ ᱜᱮᱭᱟᱱᱫᱮᱵ ᱢᱩᱨᱢᱩᱣᱟᱜ ᱫᱤᱱᱤᱥᱟᱹ ᱢᱟᱦᱟ ᱛᱮᱦᱮᱧ ᱱᱚᱰᱮ ᱦᱩᱭ ᱯᱟᱨᱚᱢᱮᱱᱟ, ᱦᱩᱭ ᱯᱟᱨᱚᱢᱚᱜ ᱠᱟᱱᱟ᱾ ᱟᱨ ᱱᱚᱣᱟ ᱢᱟᱦᱟ ᱫᱚ ᱮᱠᱮᱱ ᱛᱮᱦᱮᱧ ᱯᱟᱨᱚᱢᱮᱱ ᱥᱮ ᱛᱮᱦᱮᱧ ᱯᱟᱨᱚᱢᱚᱜ ᱚᱱᱠᱟ ᱫᱚ ᱵᱟᱝ᱾ ᱱᱚᱣᱟ ᱫᱚ ᱱᱤᱛᱚᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱥᱤᱭᱟᱜ ᱢᱤᱫᱴᱮᱱ ᱥᱚᱦᱤᱫ ᱫᱤᱵᱚᱥ ᱦᱤᱥᱟᱹᱵ ᱛᱮ ᱥᱤᱠᱨᱤᱛᱤᱭ ᱧᱟᱢ ᱠᱮᱫᱟ᱾ ᱚᱱᱟ ᱤᱭᱟᱹᱛᱮ ᱦᱚᱭᱛᱳ ᱫᱟᱨᱟᱭ ᱠᱟᱱ ᱵᱚᱪᱷᱚᱨ ᱫᱚ ᱦᱚᱭᱛᱳ ᱟᱨᱦᱚᱸ ᱮᱴᱟᱜ ᱰᱤᱥᱴᱨᱤᱠᱴ ᱨᱮᱦᱚᱸ ᱦᱩᱭᱩᱜᱼᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱫᱚ ᱠᱮᱱᱫᱨᱤᱭᱚ ᱥᱚᱦᱤᱫ ᱫᱤᱵᱚᱥ ᱦᱤᱥᱟᱹᱵ ᱛᱮ ᱜᱷᱳᱥᱚᱱᱟ ᱟᱠᱟᱫ᱾ ᱚᱱᱟ ᱤᱭᱟᱹᱛᱮ ᱛᱤᱱᱟᱹᱜ ᱫᱚ ᱰᱤᱥᱴᱨᱤᱠᱴ ᱢᱮᱱᱟᱜᱼᱟ ᱟᱥᱟᱢ ᱨᱮ, ᱱᱚᱣᱟ ᱡᱚᱛᱚ ᱰᱤᱥᱴᱨᱤᱠᱴ ᱨᱮ ᱱᱚᱣᱟ ᱥᱚᱦᱤᱫ ᱫᱤᱵᱚᱥ ᱫᱚ ᱦᱩᱭ ᱯᱟᱨᱚᱢᱚᱜᱼᱟ᱾ ᱟᱨ ᱦᱤᱡᱩᱜ ᱠᱟᱱ ᱵᱚᱪᱷᱚᱨ ᱠᱷᱚᱱ ᱫᱚ ᱥᱮᱱᱴᱨᱟᱞ ᱠᱚᱢᱤᱴᱤ ᱥᱮ ᱪᱮᱛᱟᱱ ᱵᱟᱹᱭᱥᱤᱭᱟᱜ ᱟᱹᱭᱩᱨ ᱛᱮ ᱞᱟᱹᱴᱩ ᱛᱮ ᱢᱟᱱᱟᱣᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱮᱛᱚᱦᱚᱵ ᱦᱤᱞᱳᱜ ᱠᱷᱚᱱ ᱛᱤᱱᱟᱹᱜ ᱥᱚᱦᱤᱫ ᱠᱚ ᱛᱟᱦᱮᱸ ᱠᱟᱱ, ᱱᱤᱛ ᱫᱷᱟᱹᱨᱤᱡ ᱱᱩᱠᱩ ᱥᱚᱦᱤᱫ ᱦᱤᱡᱩᱜ ᱠᱟᱱ ᱵᱚᱪᱷᱚᱨ ᱫᱚ ᱡᱚᱛᱚ ᱯᱩᱨᱱᱟᱝᱜᱚ ᱨᱩᱯ ᱠᱚ ᱧᱟᱢᱟ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱥᱚᱦᱤᱫ ᱫᱤᱵᱚᱥ ᱨᱮ ᱡᱚᱛᱚ ᱠᱚ ᱥᱟᱢᱤᱞᱚᱜᱼᱟ᱾ ᱜᱮᱭᱟᱱᱫᱤ ᱢᱩᱨᱢᱩᱣᱟᱜ ᱚᱠᱟ ᱠᱚ ᱠᱟᱹᱢᱤ ᱦᱚᱨᱟ ᱛᱟᱦᱮᱸ ᱠᱟᱱ ᱥᱮ ᱚᱠᱟ ᱠᱚ ᱠᱩᱠᱢᱩ ᱛᱟᱦᱮᱸ ᱠᱟᱱ ᱥᱮ ᱜᱳᱣᱟᱞᱜᱷᱟᱴ ᱡᱤᱞᱟᱹᱵᱟᱹᱥᱤᱭᱟᱜ ᱚᱠᱟ ᱠᱩᱠᱢᱩ ᱛᱟᱦᱮᱸ ᱠᱟᱱ ᱥᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱚᱭ ᱠᱩᱠᱢᱩᱭᱮᱫ ᱠᱟᱱ ᱛᱟᱦᱮᱸᱫ, ᱱᱩᱠᱩ ᱥᱟᱱᱛᱷᱟᱣ ᱟᱠᱟᱱ, ᱥᱤᱵᱟᱹᱲ ᱟᱠᱟᱱ ᱟᱨ ᱱᱩᱠᱩ ᱠᱚᱪᱞᱚᱱ ᱦᱚᱪᱚ ᱟᱠᱟᱱ ᱥᱟᱱᱛᱟᱲ ᱠᱚ ᱞᱟᱹᱜᱤᱫ ᱟᱥᱟᱢ ᱥᱚᱨᱠᱟᱨ ᱥᱮ ᱫᱤᱞᱞᱤ ᱫᱚᱨᱵᱟᱨ ᱨᱮ ᱚᱠᱟ ᱠᱚ ᱜᱟᱯᱟᱞᱢᱟᱨᱟᱣ ᱥᱮᱞᱮᱫ ᱛᱮ, ᱡᱚᱱᱚᱡᱟᱜᱚᱨᱚᱱ ᱥᱚᱵᱷᱟ ᱥᱮᱞᱮᱫ ᱛᱮ ᱥᱮ ᱢᱤᱫ ᱠᱚᱱᱯᱷᱟᱨᱮᱱᱥ ᱚᱫᱷᱤᱵᱮᱥᱚᱱ ᱫᱟᱨᱟᱭ ᱛᱮ ᱚᱠᱟ ᱠᱚ ᱠᱟᱛᱷᱟᱭ ᱥᱚᱫᱚᱨᱮ ᱢᱮᱱᱮᱫ ᱠᱟᱱ ᱛᱟᱦᱮᱸᱫ, ᱚᱱᱟ ᱟᱠᱷᱲᱟ ᱵᱮᱱᱟᱣ ᱞᱟᱹᱜᱤᱫ ᱜᱮ ᱜᱮᱭᱟᱱᱫᱮᱵ ᱢᱩᱨᱢᱩ ᱫᱟᱭᱤᱠ ᱮ ᱦᱟᱛᱟᱣ ᱞᱮᱫᱟ, ᱫᱤᱯᱟᱝᱠᱚᱨ ᱦᱮᱢᱵᱨᱚᱢ ᱫᱟᱭᱤᱠ ᱮ ᱦᱟᱛᱟᱣ ᱞᱮᱫᱟ, ᱛᱮᱦᱮᱧ ᱞᱚᱠᱷᱤᱱᱟᱛᱷ ᱦᱮᱢᱵᱨᱚᱢ ᱞᱮᱠᱟᱱ ᱦᱚᱲ ᱫᱟᱭᱤᱠ ᱠᱚ ᱦᱟᱛᱟᱣ ᱞᱮᱫᱟ᱾ ᱟᱨ ᱚᱱᱟ ᱟᱣᱟᱡᱽ, ᱚᱱᱟ ᱟᱲᱟᱝ ᱥᱚᱫᱚᱨ ᱨᱮᱭᱟᱜ ᱚᱠᱟ ᱚᱱᱩᱥᱴᱷᱟᱱ ᱵᱮᱱᱟᱜ ᱠᱟᱱ ᱛᱟᱦᱮᱸᱫ, ᱚᱱᱟ ᱚᱱᱩᱥᱴᱷᱟᱱ ᱵᱮᱱᱟᱣ ᱚᱠᱛᱮ ᱨᱮᱜᱮ ᱛᱮᱦᱮᱧ ᱜᱮᱭᱟᱱᱫᱮᱵ ᱞᱮᱠᱟᱱ ᱢᱤᱫᱴᱮᱱ ᱱᱟᱣᱟ ᱡᱩᱣᱟᱹᱱ, ᱢᱤᱫᱴᱮᱱ ᱠᱚᱲᱟ, ᱢᱤᱫᱴᱮᱱ ᱥᱴᱨᱚᱝ ᱠᱚᱲᱟ ᱵᱚᱱ ᱟᱫ ᱠᱮᱫᱮᱭᱟ᱾ ᱮᱠᱮᱱ ᱩᱱᱤ ᱟᱫ ᱥᱩᱢᱩᱝ ᱫᱚ ᱵᱟᱝ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟ ᱠᱚ ᱠᱟᱹᱢᱤ ᱦᱚᱨᱟ ᱛᱟᱦᱮᱸ ᱠᱟᱱ, ᱩᱱᱤ ᱜᱩᱨ ᱵᱮᱰᱟᱣ ᱥᱚᱸᱜᱮ ᱥᱚᱸᱜᱮ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱟᱹᱢᱤ ᱦᱚᱨᱟ ᱦᱚᱸ ᱛᱷᱩᱠᱩᱢ ᱛᱟᱦᱮᱸᱭᱮᱱᱟ᱾ ᱱᱚᱣᱟ ᱟᱴᱠᱟᱨᱚᱜ ᱠᱟᱱᱟ, ᱱᱚᱣᱟ ᱵᱩᱡᱷᱟᱹᱜ ᱠᱟᱱᱟ ᱱᱚᱣᱟ ᱠᱷᱚᱱ ᱡᱮ ᱥᱟᱱᱛᱟᱲ ᱪᱮᱛᱟᱱ ᱢᱤᱫᱴᱮᱱ ᱞᱮᱠᱢᱟᱱ ᱦᱚᱲᱮ ᱛᱟᱦᱮᱸ ᱠᱟᱱᱟ, ᱥᱟᱱᱛᱟᱲ ᱪᱮᱛᱟᱱ ᱢᱤᱫᱴᱮᱱ ᱦᱚᱝᱜᱨᱟᱢᱤ ᱡᱟᱹᱛ ᱛᱟᱦᱮᱸ ᱠᱟᱱᱟ, ᱦᱚᱝᱜᱨᱟᱢᱤ ᱦᱚᱲᱮ ᱛᱟᱦᱮᱸ ᱠᱟᱱᱟ, ᱡᱟᱨ ᱯᱚᱨᱤᱯᱨᱮᱠᱠᱷᱤᱛ ᱩᱱᱤ ᱜᱩᱨ ᱵᱮᱰᱟᱣ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱟᱹᱢᱤ ᱥᱛᱚᱵᱫᱷᱚᱭᱮᱱᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱱᱤᱭᱟᱜ ᱜᱩᱨ ᱢᱟᱦᱟ ᱟᱨ ᱩᱱᱤᱭᱟᱜ ᱜᱩᱡᱩᱜ ᱢᱟᱦᱟ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱡ ᱮᱥᱠᱟᱨ ᱫᱚ ᱵᱟᱝ, ᱱᱚᱣᱟ ᱜᱳᱞᱟᱜᱷᱟᱴ ᱮᱥᱠᱟᱨ ᱫᱚ ᱵᱟᱝ, ᱜᱚᱴᱟ ᱟᱥᱟᱢ ᱟᱨ ᱜᱚᱴᱟ ᱵᱷᱟᱨᱚᱛ ᱫᱤᱥᱚᱢ ᱨᱮ ᱟᱭᱟᱜ ᱫᱩᱠ ᱥᱚᱫᱚᱨ ᱥᱮᱞᱮᱫ ᱛᱮ ᱩᱱᱤ ᱢᱟᱱ ᱤᱡᱽᱡᱚᱛ, ᱢᱟᱱ ᱥᱚᱦᱚᱠᱟᱨᱮ ᱩᱱᱤ ᱚᱢᱚᱨ ᱫᱚᱦᱚᱭ ᱞᱟᱹᱜᱤᱫ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱠᱟᱹᱢᱤ ᱦᱚᱨᱟ ᱥᱮ ᱱᱚᱣᱟ ᱯᱨᱚᱭᱟᱥ ᱮ ᱦᱟᱛᱟᱣ ᱟᱠᱟᱫ᱾ ᱱᱤᱭᱟᱹ ᱵᱚᱱ ᱵᱩᱡᱷᱟᱹᱣᱟ, ᱱᱤᱭᱟᱹ ᱵᱚᱱ ᱟᱴᱠᱟᱨᱟ, ᱥᱚᱨᱠᱟᱨ ᱟᱵᱚᱣᱟᱜ ᱠᱷᱚᱡᱚᱜᱼᱟ ᱠᱚ ᱛᱤᱱ ᱫᱷᱟᱹᱵᱤᱡ ᱛᱮ ᱯᱩᱨᱟᱹᱯᱩᱨᱤ ᱵᱟᱵᱚᱱ ᱧᱟᱢᱟ, ᱩᱱ ᱫᱷᱟᱹᱨᱤᱡ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱟᱲᱟᱣ ᱟᱠᱟᱱ ᱢᱮᱱᱟᱭᱟ ᱟᱨ ᱞᱟᱲᱟᱣᱱᱟ ᱪᱟᱹᱞᱩ ᱛᱟᱦᱮᱱ ᱛᱟᱭᱟ᱾ ᱟᱨ ᱱᱚᱣᱟ ᱨᱮ ᱟᱯᱮᱭᱟᱜ ᱜᱚᱲᱚ ᱛᱟᱦᱮᱱᱟ, ᱟᱯᱮ ᱡᱚᱦᱟᱨ ᱯᱮ ᱡᱟᱹᱨᱩᱲ ᱢᱮᱱᱟᱜᱼᱟ, ᱱᱚᱣᱟ ᱤᱫᱤ ᱜᱮ ᱡᱟᱹᱨᱩᱲ ᱢᱮᱱᱟᱜᱼᱟ᱾ ᱜᱮᱭᱟᱱᱫᱮᱵ ᱢᱩᱨᱢᱩ ᱨᱮ ᱟᱯᱮᱭᱟᱜ ᱜᱚᱲᱚ ᱛᱟᱦᱮᱱᱟ, ᱟᱯᱮ ᱡᱚᱦᱟᱨ ᱯᱮ ᱡᱟᱹᱨᱩᱲ ᱢᱮᱱᱟᱜᱼᱟ, ᱱᱚᱣᱟ ᱤᱫᱤ ᱜᱮ ᱡᱟᱹᱨᱩᱲ ᱢᱮᱱᱟᱜᱼᱟ᱾ ᱜᱮᱭᱟᱱᱫᱮᱵ ᱢᱩᱨᱢᱩ ᱛᱟᱠᱚᱣᱟᱜ ᱚᱠᱟᱴᱟᱜ ᱮᱠᱥᱤᱰᱮᱱᱴ ᱦᱩᱭ ᱞᱮᱱ, ᱚᱱᱟ ᱨᱮ ᱟᱯᱮ ᱟᱭᱢᱟ ᱰᱷᱮᱨ ᱴᱟᱠᱟ ᱯᱚᱭᱥᱟ ᱠᱟᱹᱣᱰᱤ ᱟᱹᱨᱤ ᱛᱮᱯᱮ ᱜᱚᱲᱚ ᱞᱮᱱᱟ᱾ ᱟᱨ ᱟᱯᱮ ᱯᱮ ᱜᱚᱲᱚᱭᱮᱱ ᱤᱭᱟᱹᱛᱮ ᱩᱱᱠᱩ ᱛᱤᱱᱟᱹᱜ ᱠᱚ ᱨᱩᱣᱟᱹᱜ ᱠᱟᱱ ᱛᱟᱦᱮᱸᱱ, ᱩᱱᱠᱩ ᱦᱚᱥᱯᱤᱴᱟᱞ ᱨᱮ ᱠᱚ ᱨᱟᱱ ᱦᱚᱪᱚᱭᱮᱱᱟ᱾ ᱫᱤᱯᱟᱝᱠᱚᱨ ᱦᱮᱢᱵᱨᱚᱢ ᱢᱤᱫ ᱨᱚᱠᱚᱢ ᱟᱯᱰᱮᱴ ᱮ ᱮᱢᱮᱫ ᱛᱟᱦᱮᱱᱟ ᱡᱮ ᱛᱮᱦᱮᱧ ᱫᱚ ᱱᱚᱣᱟ ᱦᱚᱥᱯᱤᱴᱟᱞ ᱨᱮ ᱥᱮ ᱛᱮᱦᱮᱧ ᱫᱚ ᱱᱚᱣᱟ ᱠᱚ ᱨᱟᱱᱮᱭᱟ ᱥᱮ ᱛᱮᱦᱮᱧ ᱫᱚ ᱱᱚᱣᱟ ᱚᱯᱟᱨᱮᱥᱚᱱ ᱦᱩᱭᱩᱜᱼᱟ᱾ ᱩᱱ ᱚᱠᱛᱮ ᱨᱮ ᱯᱚᱭᱥᱟ ᱨᱮᱭᱟᱜ ᱡᱟᱹᱨᱩᱲ ᱯᱟᱲᱟᱜ ᱠᱟᱱ ᱛᱟᱦᱮᱱᱟ, ᱩᱱ ᱚᱠᱛᱮ ᱨᱮ ᱢᱤᱢᱤᱫ ᱦᱚᱲ ᱯᱮ ᱯᱚᱭᱥᱟ ᱯᱮ ᱜᱚᱲᱚ ᱠᱟᱱᱟ᱾ ᱟᱨ ᱟᱯᱮ ᱚᱱᱟ ᱯᱚᱭᱥᱟ ᱮᱥᱠᱟᱨ ᱥᱩᱢᱩᱝ ᱫᱚ ᱵᱟᱝ, ᱮᱠᱮᱱ ᱡᱮ ᱯᱚᱭᱥᱟ ᱯᱮ ᱜᱚᱲᱚᱭᱮᱱ ᱚᱱᱟ ᱮᱥᱠᱟᱨ ᱫᱚ ᱵᱟᱝ, ᱟᱨ ᱛᱟᱠᱤ ᱟᱯᱮ ᱢᱤᱫᱴᱮᱱ ᱡᱟᱹᱛ ᱯᱮ ᱫᱩᱞᱟᱹᱲ ᱠᱮᱫᱟ ᱟᱨ ᱢᱤᱫᱴᱮᱱ ᱡᱟᱹᱛ ᱨᱮᱭᱟᱜ ᱢᱤᱫᱴᱮᱱ ᱥᱚᱱᱢᱟᱱ ᱯᱮ ᱮᱢᱟᱫᱟ᱾ ᱚᱱᱟ ᱤᱭᱟᱹᱛᱮ ᱟᱯᱮ ᱯᱚᱭᱥᱟ ᱯᱮ ᱮᱢ ᱩᱰᱩᱠ ᱮᱱᱟ ᱟᱨ ᱚᱱᱟ ᱤᱭᱟᱹᱛᱮ ᱩᱱᱠᱩ ᱠᱚ ᱨᱟᱱ ᱵᱮᱥᱮᱱᱟ᱾ ᱛᱮᱦᱮᱧ ᱟᱵᱚ ᱠᱚ ᱥᱟᱢᱟᱝ ᱨᱮ ᱱᱩᱠᱤᱱ ᱵᱟᱨᱭᱟ ᱠᱚᱲᱟ ᱠᱤᱱ ᱦᱮᱡ ᱮᱱᱟ, ᱱᱩᱠᱤᱱ ᱦᱚᱸ ᱟᱹᱠᱤᱱᱟᱜ ᱡᱤᱵᱚᱱ ᱨᱮ ᱠᱩᱠᱢᱩ ᱵᱟᱝ ᱛᱟᱦᱮᱸ ᱠᱟᱱᱟ ᱡᱮ ᱡᱟᱹᱛ ᱨᱮᱭᱟᱜ ᱠᱟᱹᱢᱤ ᱨᱮ ᱟᱹᱞᱤᱧᱟᱜ ᱵᱮᱠᱛᱤᱜᱚᱛᱚ ᱠᱷᱚᱛᱤᱭᱟ, ᱵᱮᱠᱛᱤᱜᱚᱛᱚ ᱢᱩᱥᱠᱤᱞ ᱨᱮᱞᱤᱧ ᱯᱟᱲᱟᱜᱼᱟ᱾ ᱢᱮᱱᱠᱷᱟᱱ ᱱᱚᱣᱟ ᱫᱩᱨᱜᱷᱚᱴᱚᱱᱟ ᱚᱠᱚᱭ ᱵᱟᱵᱚᱱ ᱧᱮᱞ ᱠᱟᱫ ᱛᱟᱦᱮᱱᱟ᱾ ᱟᱨ ᱚᱱᱟ ᱤᱭᱟᱹᱛᱮ ᱩᱱᱠᱤᱱ ᱠᱚᱲᱟ ᱪᱟᱸᱫᱚ ᱫᱟᱭᱟᱛᱮ ᱢᱟᱨᱟᱝ ᱵᱩᱨᱩᱣᱟᱜ ᱟᱥᱤᱨᱵᱟᱫᱽ ᱛᱮ ᱛᱮᱦᱮᱧ ᱠᱤᱱ ᱢᱚᱡᱽ ᱨᱩᱣᱟᱹᱲ ᱮᱱᱟ᱾ ᱟᱨ ᱩᱱᱠᱤᱱ ᱠᱤᱱ ᱢᱚᱡᱽ ᱨᱩᱣᱟᱹᱲ ᱮᱱᱛᱮ ᱩᱱᱠᱩ ᱜᱷᱟᱨᱚᱸᱡᱽ ᱨᱮᱱ ᱛᱷᱚᱲᱟ ᱜᱟᱱ ᱟᱥᱟ ᱨᱮᱭᱟᱜ ᱥᱮ ᱛᱷᱚᱲᱟ ᱜᱟᱱ ᱢᱚᱡᱽ ᱠᱚ ᱟᱴᱠᱟᱨ ᱠᱮᱫᱟ᱾ ᱢᱮᱱᱠᱷᱟᱱ ᱜᱮᱭᱟᱱᱫᱮᱵ ᱢᱩᱨᱢᱩᱣᱟᱜ ᱚᱠᱟ ᱜᱷᱟᱨᱚᱸᱡᱽ ᱨᱮ ᱚᱠᱟ ᱱᱤᱛ ᱦᱚᱸ ᱚᱠᱟ ᱠᱚ ᱯᱚᱨᱤᱵᱮᱥ ᱵᱚᱱ ᱢᱮᱱ ᱠᱮᱭᱟ, ᱚᱱᱟ ᱱᱤᱛ ᱦᱚᱸ ᱵᱟᱝ ᱪᱟᱵᱟᱣ ᱠᱟᱱᱟ᱾ ᱚᱱᱟ ᱤᱭᱟᱹᱛᱮ ᱟᱞᱮ ᱥᱮᱱᱴᱨᱟᱞ ᱠᱚᱢᱤᱴᱤ ᱥᱮᱱ ᱠᱷᱚᱱ ᱩᱱᱠᱩ ᱚᱠᱚᱭ ᱦᱚᱛᱚᱯᱛᱚ ᱯᱚᱨᱤᱭᱟᱨ ᱠᱟᱱ ᱠᱚ, ᱩᱱᱠᱩ ᱟᱞᱮ ᱥᱚᱢᱚᱵᱮᱫᱚᱱᱟ ᱞᱮ ᱮᱢᱟ ᱠᱚ ᱠᱟᱱᱟ, ᱩᱱᱠᱩ ᱟᱞᱮ ᱞᱮ ᱥᱟᱨᱦᱟᱣᱮᱫ ᱠᱚᱣᱟ᱾ ᱮᱱᱛᱮ ᱟᱠᱚᱨᱮᱱ ᱦᱚᱲ ᱥᱟᱱᱛᱟᱲ ᱡᱟᱹᱛ ᱞᱟᱹᱜᱤᱫ ᱠᱚ ᱫᱟᱱ ᱠᱮᱫᱮᱭᱟ᱾ ᱮᱠᱮᱱ ᱫᱟᱱ ᱮᱥᱠᱟᱨ ᱫᱚ ᱵᱟᱝ, ᱥᱟᱱᱛᱟᱲ ᱡᱟᱹᱛᱟᱜ ᱚᱠᱟ ᱦᱚᱠ ᱟᱹᱭᱫᱟᱹᱨᱤ, ᱚᱱᱟ ᱦᱚᱠ ᱟᱹᱭᱫᱟᱹᱨᱤ ᱞᱟᱹᱲᱦᱟᱹᱭ ᱟᱹᱜᱩᱭ ᱞᱟᱹᱜᱤᱫ ᱩᱱᱤ ᱠᱚ ᱛᱮᱭᱟᱨ ᱥᱟᱯᱲᱟᱣ ᱞᱮᱫᱮᱭᱟ ᱟᱨ ᱚᱱᱟᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱜᱚᱲᱚᱣᱟᱜ ᱛᱟᱦᱮᱱᱟ᱾ ᱚᱱᱟ ᱤᱭᱟᱹᱛᱮ ᱛᱮᱦᱮᱧᱟᱜ ᱫᱤᱱ ᱨᱮ ᱛᱤᱱᱟᱹᱜ ᱱᱚᱰᱮ ᱵᱚᱱ ᱦᱮᱡ ᱟᱠᱟᱱ, ᱱᱤᱭᱟᱹ ᱢᱤᱫᱴᱮᱱ ᱵᱚᱱ ᱟᱴᱠᱟᱨᱟ, ᱱᱤᱭᱟᱹ ᱢᱤᱫᱴᱮᱱ ᱵᱚᱱ ᱮᱦᱥᱟᱥᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱟᱹᱭᱩᱨ ᱛᱮ ᱛᱤᱱᱟᱹᱜ ᱫᱚ ᱫᱤᱞᱞᱤ ᱫᱚᱨᱵᱟᱨ, ᱟᱥᱟᱢ ᱫᱚᱨᱵᱟᱨ ᱨᱮ ᱥᱮ ᱥᱚᱨᱠᱟᱨᱟᱜ ᱨᱟᱡᱽᱟᱹᱨᱤ ᱨᱮ ᱚᱠᱟ ᱠᱚ ᱜᱟᱯᱟᱞᱢᱟᱨᱟᱣ ᱪᱟᱞᱟᱜ ᱠᱟᱱ, ᱚᱱᱟ ᱥᱚᱨᱠᱟᱨᱟᱜ ᱨᱟᱡᱽᱟᱹᱨᱤ ᱨᱮᱭᱟᱜ ᱜᱟᱯᱟᱞᱢᱟᱨᱟᱣ ᱨᱮᱭᱟᱜ ᱛᱮᱦᱮᱧ ᱟᱥᱚᱞ ᱱᱚᱢᱩᱱᱟ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱭᱟᱜ ᱡᱤᱭᱚᱱ ᱛᱟᱦᱮᱱ ᱵᱷᱳᱨᱮ ᱞᱟᱹᱲᱦᱟᱹᱭᱚᱜᱼᱟ ᱟᱨ ᱚᱱᱟ ᱱᱤᱛ ᱫᱷᱟᱹᱵᱤᱡ ᱚᱱᱟ ᱟᱹᱣᱨᱤ ᱯᱩᱨᱟᱹᱣ ᱫᱷᱟᱹᱵᱤᱡ ᱟᱭᱟᱜ ᱠᱩᱠᱢᱩ ᱟᱨ ᱟᱭᱟᱜ ᱞᱟᱲᱟᱣᱱᱟ ᱵᱟᱝ ᱛᱷᱤᱨᱚᱜᱼᱟ᱾ এইখিনিতে আমি ক'ব বিচাৰোঁ, অসম চৰকাৰ তথা কেন্দ্ৰীয় ᱟᱥᱟᱢ ᱟᱨ ᱫᱤᱞᱞᱤ ᱫᱚᱨᱵᱟᱨ ᱨᱮ ᱢᱤᱫᱴᱮᱱ ᱞᱟᱹᱴᱩ ᱠᱟᱹᱢᱤ ᱦᱚᱨᱟ ᱢᱮᱱᱟᱜᱼᱟ, ᱚᱱᱟ ᱠᱟᱹᱢᱤ ᱦᱚᱨᱟ ᱨᱮᱯᱮ ᱜᱚᱲᱚᱜᱼᱟ᱾ ᱛᱮᱦᱮᱧ ᱧᱮᱞ ᱯᱮ, ᱛᱤᱱᱟᱹᱜ ᱫᱤᱱ ᱚᱠᱚᱭᱴᱟᱜ ᱡᱟᱹᱛ ᱵᱟᱠᱚ ᱥᱚᱝᱜᱨᱟᱢᱟ, ᱚᱠᱚᱭᱴᱟᱜ ᱡᱟᱹᱛ ᱵᱟᱠᱚ ᱟᱱᱫᱳᱞᱚᱱᱟ, ᱚᱠᱚᱭᱴᱟᱜ ᱡᱟᱹᱛ ᱵᱟᱠᱚ ᱞᱟᱲᱟᱣᱟ, ᱩᱱᱠᱩ ᱫᱚ ᱪᱮᱫ ᱦᱚᱸ ᱵᱟᱠᱚ ᱧᱟᱢᱟ᱾ ᱱᱚᱣᱟ ᱫᱤᱥᱚᱢ ᱫᱚ ᱱᱚᱝᱠᱟᱱᱟᱜ ᱠᱟᱱᱟ, ᱱᱚᱣᱟ ᱫᱤᱥᱚᱢ ᱫᱚ ᱱᱚᱝᱠᱟᱱ ᱫᱤᱥᱚᱢ ᱠᱟᱱᱟ, ᱟᱢᱟᱜ ᱦᱚᱠ ᱟᱨ ᱟᱹᱭᱫᱟᱹᱨᱤ ᱦᱚᱸ ᱟᱢ ᱞᱮᱵᱮᱫ ᱠᱟᱛᱮ, ᱟᱢ ᱠᱚᱲᱟᱢ ᱚᱨ ᱯᱟᱲᱟᱣ ᱠᱟᱛᱮ ᱟᱹᱜᱩ ᱡᱚᱝ ᱢᱮ, ᱚᱠᱚᱭ ᱦᱚᱸ ᱵᱟᱭ ᱮᱢᱟᱢᱟ᱾ ᱢᱮᱱᱠᱷᱟᱱ ᱟᱵᱚ ᱫᱚ ᱱᱚᱣᱟ ᱥᱚ ᱥᱚᱱᱢᱟᱱ ᱥᱚᱦᱚᱠᱟᱨᱮ ᱥᱚᱨᱠᱟᱨ ᱟᱵᱚ ᱮᱢᱟ ᱵᱚᱱ ᱡᱟᱹᱨᱩᱲ ᱛᱟᱦᱮᱸ ᱠᱟᱱᱟ, ᱢᱮᱱᱠᱷᱟᱱ ᱪᱮᱫᱟᱜ ᱵᱟᱭ ᱮᱢᱟ ᱵᱚᱱ ᱠᱟᱱᱟ? ᱟᱵᱚ ᱥᱚᱥᱚᱱᱢᱟᱱ ᱦᱚᱦᱚ ᱨᱮ ᱟᱵᱚ ᱵᱷᱳᱴ ᱵᱚᱱ ᱫᱚᱦᱚ ᱠᱟᱜᱼᱟ, ᱦᱮᱸ ᱥᱮ ᱵᱟᱝ? ᱡᱚᱛᱚ ᱦᱚᱲ ᱯᱮ ᱫᱚᱦᱚ ᱠᱟᱜᱼᱟ ᱵᱟᱝ? ᱛᱚ ᱚᱱᱟ ᱨᱮᱭᱟᱜ ᱵᱤᱱᱤᱢᱚᱭ ᱛᱮ ᱟᱵᱚ ᱪᱮᱫ ᱵᱚᱱ ᱧᱟᱢ ᱮᱫᱟ? ᱟᱵᱚ ᱡᱚᱛᱚ ᱨᱮ ᱴᱮᱠᱥ ᱥᱚᱨᱠᱟᱨ ᱵᱚᱱ ᱮᱢᱟᱭ ᱠᱟᱱᱟ, ᱚᱱᱟ ᱛᱮᱜᱮ ᱟᱵᱚ ᱫᱚ ᱢᱮᱛᱟ ᱵᱚᱱ ᱠᱟᱱᱟ, ᱟᱢᱮ ᱠᱟᱨᱮᱱᱴ ᱫᱮᱢ, ᱟᱢᱮ ᱥᱠᱩᱞ ᱫᱮᱢ, ᱟᱢᱮ ᱨᱟᱥᱛᱟ ᱜᱷᱟᱴ ᱫᱮᱢ᱾ ᱱᱚᱣᱟ ᱫᱚ ᱵᱟᱥᱛᱚᱵ ᱨᱮᱭᱟᱜ ᱠᱟᱱᱟ ᱟᱨ ᱱᱚᱣᱟ ᱫᱚ ᱥᱤᱥᱴᱮᱢ ᱠᱟᱱᱟ᱾ ᱢᱮᱱᱠᱷᱟᱱ ᱟᱵᱚ ᱫᱚ ᱥᱟᱝᱵᱤᱫᱷᱟᱱᱤᱠ ᱨᱮᱭᱟᱜ ᱚᱫᱷᱤᱠᱟᱨ ᱵᱚᱱ ᱠᱷᱚᱡᱚᱜ ᱠᱟᱱᱟ᱾ ᱟᱵᱚᱣᱟᱜ ᱚᱠᱟᱴᱟᱜ ᱫᱚ ᱵᱷᱟᱥᱟ ᱵᱚᱱ ᱢᱮᱱᱮᱫ ᱠᱟᱱ, ᱱᱤᱛ ᱵᱚᱱ ᱨᱚᱲᱮᱫ ᱠᱟᱱ, ᱱᱚᱣᱟ 2003 ᱥᱟᱞ ᱨᱮ 22 ᱰᱤᱥᱮᱢᱵᱚᱨ ᱛᱟᱹᱨᱤᱠᱷ ᱨᱮ ᱚᱥᱴᱚᱢ ᱚᱱᱩᱥᱩᱪᱤᱛ ᱨᱮ ᱚᱱᱛᱚᱨᱵᱷᱩᱠᱛᱚ ᱮᱱᱟ, ᱢᱮᱱᱠᱷᱟᱱ 18 ᱵᱚᱪᱷᱚᱨ ᱯᱟᱨᱚᱢ ᱮᱱᱟ, ᱪᱮᱫ ᱦᱩᱭᱱᱟ? ᱡᱟᱦᱟᱱᱟᱜ ᱵᱚᱫᱚᱞ ᱦᱮᱡ ᱮᱱᱟ? ᱪᱮᱫ ᱦᱚᱸ ᱵᱚᱫᱚᱞ ᱵᱟᱝ ᱦᱮᱡ ᱠᱟᱱᱟ᱾ ᱪᱮᱫᱟᱜ ᱵᱟᱝ ᱦᱤᱡᱩᱜ ᱠᱟᱱᱟ? ᱱᱚᱣᱟ ᱨᱮᱭᱟᱜ ᱠᱷᱚᱸᱫᱽᱨᱚᱱ ᱯᱨᱚᱛᱮᱠ ᱜᱷᱟᱨᱚᱸᱡᱽ ᱨᱮ ᱡᱟᱹᱨᱩᱲ ᱢᱮᱱᱟᱜᱼᱟ᱾ এই খিনিতে মই আকৌ এটা আপোনালোকলৈ অনুৰোধ জনাইছোঁ, আমি সংগ্ৰামী সত্তা, সদৌ সাঁওতাল ছাত্ৰ সন্থাই আমি আপোনালোকৰ হৈ সংগ্ৰাম কৰি আছোঁ, বিপ্লৱ কৰি আছোঁ। আজি আপোনালোকলৈ মোৰ এটাই অনুৰোধ যে আমি প্ৰত্যেক ঘৰে ঘৰে আমি বিপ্লৱ আৰম্ভ কৰিব লাগিব। কেনেদৰে বিপ্লৱ আৰম্ভ কৰিম? কৃষি ক্ষেত্ৰতে হওক, সাংস্কৃতিক ক্ষেত্ৰতে হওক বা শৈক্ষিক ক্ষেত্ৰতে হওক, আমি নিজকে নিজৰ ঘৰৰ পৰা আমি বিপ্লৱ আৰম্ভ কৰিব লাগিব। আমাৰ ল'ৰা ছোৱালীক আমি শিক্ষিত কৰিব লাগিব, আমাৰ ল'ৰা ছোৱালীক ইঞ্জিনিয়াৰ বনাব লাগিব, আমাৰ ল'ৰা ছোৱালীক ডক্টৰ বনাব লাগিব, আমাৰ ল'ৰা ছোৱালীক ইঞ্জিনিয়াৰ বনাব লাগিব। কিন্তু আজি আমি যদি সেই কামখিনি কৰিব নোৱাৰোঁ বা সেই বিপ্লৱখিনি যদি আমি কৰিব নোৱাৰোঁ, তেতিয়াহ'লে আমি যিমানে আন্দোলন কৰক, যিমানে বিপ্লৱ কৰক, আমি কেতিয়াও সফল হ'ব নোৱাৰিম। ᱜᱚᱛᱤᱠᱮ ᱤᱧ ᱟᱯᱮ ᱢᱤᱫ ᱴᱷᱮᱱ ᱟᱯᱮ ᱴᱷᱮᱱ ᱱᱮᱦᱚᱨᱤᱧ ᱫᱚᱦᱚᱭᱮᱫᱟ, ᱯᱨᱚᱛᱮᱠ ᱜᱷᱟᱨᱚᱸᱡᱽ ᱨᱮ ᱟᱵᱚ ᱟᱱᱫᱳᱞᱚᱱ ᱨᱮᱭᱟᱜ ᱡᱟᱹᱨᱩᱲ ᱢᱮᱱᱟᱜᱼᱟ᱾ ᱯᱨᱚᱛᱮᱠ ᱜᱷᱟᱨᱚᱸᱡᱽ ᱨᱮ ᱛᱤᱱᱨᱮ ᱵᱟᱯᱮ ᱟᱱᱫᱳᱞᱚᱱᱟ, ᱩᱱ ᱫᱷᱟᱹᱵᱤᱡ ᱛᱮ ᱱᱚᱣᱟ ᱟᱱᱫᱳᱞᱚᱱ ᱵᱟᱝ ᱯᱩᱨᱟᱹᱜᱼᱟ᱾ ᱟᱯᱮ ᱨᱮᱱ ᱜᱤᱫᱽᱨᱟᱹ ᱠᱚ ᱛᱮᱦᱮᱧ ᱚᱞᱚᱜ ᱯᱟᱲᱦᱟᱜ ᱛᱮ ᱥᱮᱬᱟ ᱠᱚ ᱞᱟᱜᱟᱣ ᱯᱮᱭᱟ, ᱰᱚᱠᱴᱚᱨ ᱵᱮᱱᱟᱣ ᱠᱚ ᱞᱟᱜᱟᱜᱼᱟ, ᱤᱧᱡᱤᱱᱤᱭᱟᱨ ᱵᱮᱱᱟᱣ ᱠᱚ ᱞᱟᱜᱟᱜᱼᱟ, ᱛᱮᱦᱮᱧ ᱟᱯᱮ ᱨᱮᱱ ᱢᱚᱡᱽ ᱢᱚᱡᱽ ᱯᱨᱚᱯᱷᱮᱥᱚᱨ, IAS officer ᱵᱮᱱᱟᱣ ᱠᱚ ᱞᱟᱜᱟᱜᱼᱟ, IPS officer ᱵᱮᱱᱟᱣ ᱠᱚ ᱞᱟᱜᱟᱜᱼᱟ᱾ ᱛᱮᱦᱮᱧ ᱟᱵᱚ ᱨᱮ ᱚᱱᱟ ᱨᱮ ᱚᱵᱷᱟᱵᱽ ᱢᱮᱱᱟᱜᱼᱟ᱾ ᱚᱱᱟ ᱤᱭᱟᱹᱛᱮ ᱟᱵᱚ ᱚᱠᱚᱭᱴᱟᱜ ᱡᱟᱹᱛ ᱟᱵᱚ ᱠᱚ ᱩᱨᱩᱢᱮᱫ ᱵᱚᱱᱟ, ᱚᱠᱚᱭᱴᱟᱜ ᱡᱟᱹᱛ ᱟᱵᱚ ᱠᱚ ᱧᱮᱞ ᱯᱩᱥᱴᱟᱹᱣᱮᱫ ᱵᱚᱱᱟ ᱡᱮ ᱟᱵᱚ ᱫᱚᱵᱚᱱ ᱚᱠᱚᱭ ᱠᱟᱱᱟ ᱟᱨ ᱟᱵᱚ ᱫᱚ ᱪᱮᱫ ᱞᱮᱠᱟᱱᱟ ᱵᱚᱱ᱾ ᱟᱵᱚ ᱦᱚᱸ ᱤᱱᱟᱹᱜ ᱫᱚ ᱵᱟᱵᱚᱱ ᱠᱚᱢᱡᱩᱨᱤᱭᱟ᱾ আজি মই এটা কথা ক'ব বিচাৰিছোঁ, আজিলৈকে অসম চৰকাৰে অসম চৰকাৰৰ বাজেটত চাওতাল জনগোষ্ঠীৰ হকে এটকাও বাজেটত আজিলৈকে উত্থাপন কৰা নাই বা বিল পাছ কৰা নাই। কিন্তু আজিও চাওতাল জনগোষ্ঠী জীয়াই আছে। আমি মৰিছোঁ নেকি? কেতিয়াও নাই মৰা। আৰু আমাৰ সাংস্কৃতিক মৰিছে নেকি? কেতিয়া নাই মৰা? সাংস্কৃতিক দৰে এটা বিভাগ থকা স্বত্বেও সাঁওতাল জনগোষ্ঠীৰ সাংস্কৃতিক উন্নয়নৰ ক্ষেত্ৰত চৰকাৰে এটকাও বাজেটত সোমাব পৰা নাই। ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾